ᱟᱨ ᱜᱟᱭᱤᱥ, ᱯᱮ ᱧᱮᱞ ᱫᱟᱲᱮᱭᱟᱜᱼᱟ, ᱚᱱᱠᱟ ᱥᱠᱩᱞ ᱢᱮᱱᱟᱜᱼᱟ ᱵᱤᱨ ᱞᱟᱦᱟ ᱨᱮᱜᱮ, ᱱᱚᱝᱠᱟ ᱥᱠᱩᱞ ᱢᱮᱱᱟᱜᱼᱟ ᱢᱤᱫᱴᱮᱡ ᱯᱨᱟᱭᱢᱟᱨᱤ᱾ ᱟᱨ ᱦᱟᱱᱮᱧ ᱩᱫᱩᱜ ᱟᱯᱮᱭᱟ, ᱦᱟᱱᱟ ᱟᱲᱮ ᱫᱚ, ᱦᱟᱱᱟ ᱟᱲᱮ ᱵᱤᱨ ᱢᱮᱱᱟᱜᱼᱟ, ᱢᱟᱱᱮ ᱥᱠᱩᱞ ᱢᱮᱱᱟᱜᱼᱟ ᱵᱤᱨ ᱞᱟᱦᱟᱨᱮ, ᱟᱨ ᱵᱤᱨ ᱛᱟᱭᱱᱚᱢ ᱨᱮᱫᱚ ᱵᱤᱨ ᱢᱮᱱᱟᱜᱼᱟ᱾ ᱛᱚ ᱚᱱᱠᱟ ᱯᱮ ᱧᱮᱞ ᱠᱮᱫᱟ᱾ ᱟᱨ ᱦᱟᱱᱟ ᱟᱲᱮ ᱫᱚ ᱫᱟᱠᱟ ᱩᱛᱩᱭ ᱫᱟᱠᱚ ᱦᱟᱱᱟ ᱟᱲᱮ ᱨᱮ᱾ ᱛᱚ ᱦᱮᱞᱳ ᱜᱟᱭᱤᱥ, ᱧᱮᱞ ᱞᱮᱭᱟ ᱯᱮ ᱱᱚᱝᱠᱟ ᱢᱟᱱᱮ ᱥᱟᱭᱠᱮᱞ ᱛᱮ ᱪᱟᱞᱟᱜ ᱠᱟᱱᱟ, ᱟᱨ ᱚᱸᱰᱮ ᱛᱟᱭᱱᱚᱢ ᱨᱮ ᱢᱤᱫ ᱦᱚᱲ ᱫᱩᱲᱩᱵ ᱠᱟᱱᱟᱭ, ᱧᱮᱞ ᱫᱟᱲᱮ ᱠᱟᱱᱟ ᱯᱮ, ᱛᱤᱨᱞᱤᱧ ᱠᱚᱲᱟ ᱦᱩᱭᱩᱜᱼᱟᱭ᱾ ᱟᱨ ᱞᱟᱦᱟᱨᱮ ᱵᱟᱨ ᱦᱚᱲ ᱦᱟᱱᱠᱤᱱ ᱦᱟᱱᱛᱮ ᱨᱮ᱾ ᱛᱚ ᱧᱮᱞ ᱫᱟᱲᱮ ᱠᱟᱱᱟ ᱯᱮ, ᱟᱞᱮ ᱜᱮ ᱯᱩᱱ ᱦᱚᱲ ᱛᱮᱦᱮᱧ ᱫᱟᱬᱟᱱ ᱞᱮ ᱦᱮᱡ ᱠᱟᱱᱟ ᱢᱤᱫᱴᱮᱱ ᱜᱟᱡᱟᱲ ᱨᱮ᱾ ᱛᱚ ᱥᱟᱨᱡᱚᱢ ᱵᱤᱨ ᱠᱚ ᱢᱮᱛᱟᱜ ᱠᱟᱱᱟ ᱱᱚᱸᱰᱮ ᱫᱚ᱾ ᱛᱚ ᱴᱷᱤᱠ ᱜᱮᱭᱟ, ᱛᱚ ᱡᱚᱦᱟᱨ ᱜᱮ ᱥᱟᱱᱟᱢ ᱠᱚ ᱵᱤᱥᱱᱩ ᱥᱚᱨᱚᱥᱚᱛᱤ ᱵᱞᱚᱜ ᱨᱮ ᱱᱚᱝᱠᱟ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ᱾ ᱛᱮᱦᱮᱧ ᱟᱞᱮ ᱪᱮᱫ ᱠᱚᱞᱮ ᱪᱮᱠᱟᱭᱮᱫᱟ ᱱᱤᱭᱟᱹ ᱵᱟᱜᱟᱱ ᱨᱮ ᱦᱮᱡ ᱠᱟᱛᱮ, ᱯᱩᱨᱟᱹ ᱯᱮ ᱧᱮᱞ ᱫᱟᱲᱮᱭᱟᱜᱼᱟ, ᱜᱟᱡᱟᱲ ᱜᱟᱡᱟᱲ ᱠᱟᱱᱟ᱾ ᱵᱟᱨ ᱦᱚᱲ ᱦᱟᱹᱱᱠᱤᱱ ᱞᱟᱦᱟᱨᱮ ᱧᱮᱞᱮᱫ ᱠᱤᱱᱟ ᱯᱮ, ᱟᱨ ᱯᱩᱨᱟᱹ ᱜᱟᱡᱟᱲ ᱧᱮᱞ ᱫᱟᱲᱮᱭᱟᱜ ᱠᱟᱱᱟ ᱯᱮ᱾ ᱛᱚ ᱴᱷᱤᱠ ᱜᱮᱭᱟ, ᱞᱟᱜᱟᱣ ᱛᱟᱦᱮᱱ ᱛᱟᱵᱚᱱ ᱯᱮ ᱞᱟᱦᱟ ᱥᱮᱫ ᱟᱨᱦᱚᱸ ᱱᱚᱝᱠᱟ ᱧᱮᱞ ᱛᱮᱜᱮ᱾ ᱟᱨ ᱱᱚᱝᱠᱟ ᱵᱟᱨ ᱦᱚᱲ ᱫᱚ ᱧᱮᱞᱮᱫ ᱠᱤᱱᱟ ᱯᱮ, ᱞᱟᱦᱟ ᱞᱟᱦᱟ ᱛᱮᱠᱤᱱ ᱪᱟᱞᱟᱜ ᱠᱟᱱᱟ, ᱵᱟᱱᱟᱨ ᱜᱮ ᱨᱤᱞᱤᱝ ᱠᱚᱲᱟ ᱠᱤᱱ ᱦᱩᱭᱩᱜᱼᱟ᱾ ᱟᱨ ᱵᱟᱹᱦᱩ ᱫᱚ ᱵᱟᱭ ᱦᱮᱡ ᱞᱮᱱᱟ, ᱩᱱᱤ ᱫᱚ ᱢᱮᱱᱫᱟ ᱟᱯᱮ ᱜᱮ ᱪᱟᱞᱟᱣ ᱦᱤᱡᱩᱜ ᱯᱮ, ᱚᱲᱟᱜ ᱨᱮ ᱠᱟᱹᱢᱤ ᱢᱮᱱᱟᱜ ᱛᱟᱭᱟ ᱤᱱᱟᱹᱛᱮ᱾ ᱟᱨ ᱱᱚᱝᱠᱟ ᱜᱟᱡᱟᱲ ᱯᱮ ᱧᱮᱞ ᱫᱟᱲᱮᱭᱟᱜᱼᱟ, ᱥᱟᱦᱟᱱ ᱠᱚ ᱧᱟᱢ ᱮᱫᱟ, ᱯᱩᱨᱟᱹ ᱡᱚᱝᱜᱚᱞ ᱟᱨ ᱜᱟᱡᱟᱲ ᱯᱮ ᱧᱮᱞ ᱫᱟᱲᱮᱭᱟᱜᱼᱟ ᱜᱚᱴᱟ᱾ ᱟᱨ ᱫᱟᱨᱮ ᱧᱮᱞ ᱫᱟᱲᱮᱭᱟᱜ ᱠᱟᱱᱟ ᱯᱮ, ᱯᱩᱨᱟᱹ ᱥᱟᱨᱡᱚᱢ ᱵᱤᱨ ᱠᱟᱱᱟ ᱱᱤᱭᱟᱹ ᱫᱚ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱥᱩᱴᱤᱝ ᱠᱚ ᱵᱟᱛᱨᱟᱭ ᱜᱮᱭᱟ, ᱵᱳᱭ ᱥᱩᱴᱤᱝ ᱠᱚ᱾ ᱮᱠᱮᱱ ᱫᱟᱨᱮ ᱯᱮ ᱧᱮᱞᱟ, ᱮᱠᱮᱱ ᱫᱟᱨᱮ᱾ ᱟᱨ ᱱᱚᱝᱠᱟ ᱯᱮ ᱧᱮᱞ ᱮᱫᱟ ᱯᱩᱨᱟᱹ ᱜᱟᱡᱟᱲ᱾ ᱧᱮᱞ ᱫᱟᱲᱮᱭᱟᱜ ᱠᱟᱱᱟ ᱯᱮ᱾ ᱟᱨ ᱯᱮ ᱧᱮᱞ ᱮᱫᱟ ᱪᱤᱠᱟ ᱢᱚᱴᱟ ᱢᱚᱴᱟ ᱫᱟᱨᱮ ᱧᱮᱞᱚᱜ ᱠᱟᱱᱟ᱾ ᱟᱨ ᱮᱠᱮᱱ ᱜᱟᱡᱟᱲ ᱧᱮᱞᱚᱜ ᱠᱟᱱᱟ, ᱵᱷᱤᱛᱨᱤ ᱫᱚ ᱵᱟᱹᱧ ᱵᱚᱞᱚᱜ ᱠᱟᱱᱟ, ᱥᱚᱲᱚᱠ ᱠᱷᱚᱡ ᱜᱮ ᱠᱮᱢᱮᱨᱟᱧ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱟᱨ ᱯᱮ ᱧᱮᱞ ᱠᱮᱫᱟ ᱦᱟᱱᱟ ᱟᱲᱮ ᱠᱷᱚᱡ ᱱᱤᱭᱟᱹ ᱥᱟᱞᱮ ᱦᱮᱡ ᱮᱱᱟ᱾ ᱟᱨᱦᱚᱸ ᱚᱱᱠᱟ ᱯᱮ ᱧᱮᱞ ᱮᱫᱟ, ᱱᱤᱭᱟᱹ ᱟᱲᱮ ᱫᱚ ᱟᱨᱦᱚᱸ ᱢᱚᱡᱽ ᱧᱮᱞᱚᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱚᱱᱮ ᱠᱚ ᱢᱮᱱᱟ ᱡᱮ ᱯᱟᱨᱠ ᱨᱮᱧ ᱵᱚᱞᱚᱭᱮᱱᱟ ᱥᱮ ᱪᱮᱫ, ᱚᱱᱠᱟ ᱦᱟᱱᱟ ᱟᱲᱮ ᱛᱮ ᱢᱤᱫᱴᱮᱡ ᱰᱟᱦᱟᱨ ᱢᱮᱱᱟᱜᱼᱟ ᱜᱩᱞᱤ ᱞᱮᱠᱟ᱾ ᱟᱨ ᱚᱱᱠᱟ ᱥᱟᱦᱟᱱ ᱧᱟᱢ ᱠᱚ ᱦᱮᱡ ᱵᱟᱲᱟᱣ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱯᱩᱨᱟᱹ ᱜᱟᱡᱟᱲ ᱥᱟᱦᱟᱱ ᱧᱟᱢ ᱠᱚ ᱦᱮᱡ ᱵᱟᱲᱟᱣ ᱠᱟᱱᱟ᱾ ᱟᱨ ᱚᱱᱠᱟ ᱚᱵᱷᱤᱡᱤᱛ ᱛᱟᱹᱠᱤᱱ ᱠᱤᱱ ᱫᱟᱬᱟ ᱵᱟᱲᱟᱭ ᱠᱟᱱᱟ, ᱟᱹᱞᱤᱧ ᱦᱚᱸᱞᱤᱧ ᱫᱟᱬᱟ ᱵᱟᱲᱟᱭ ᱠᱟᱱᱟ᱾ ᱛᱚ ᱛᱟᱲᱟᱢ ᱛᱮᱫᱚ ᱫᱟᱬᱟᱱ ᱫᱚ ᱵᱟᱝ ᱵᱟᱛᱨᱟᱜ ᱠᱟᱱᱟ, ᱛᱚ ᱥᱟᱭᱠᱮᱞ ᱛᱮᱜᱮ ᱞᱮ ᱫᱟᱬᱟᱱ ᱠᱟᱱᱟ᱾ ᱪᱮᱫᱟᱜ ᱪᱚ ᱛᱟᱲᱟᱢ ᱛᱮᱫᱚ ᱟᱹᱰᱤ ᱴᱟᱭᱤᱢ ᱞᱟᱜᱟᱜᱼᱟ ᱟᱨ ᱟᱹᱰᱤ ᱜᱷᱟᱹᱲᱤᱡ ᱞᱟᱜᱟᱜᱼᱟ᱾ ᱟᱨ ᱦᱮᱡ ᱦᱚᱸ ᱥᱟᱭᱠᱮᱞ ᱛᱮᱜᱮ ᱞᱮ ᱦᱮᱡ ᱟᱠᱟᱱᱟ ᱯᱩᱱ ᱦᱚᱲ ᱜᱮ᱾ ᱟᱨ ᱱᱚᱝᱠᱟ ᱯᱮ ᱧᱮᱞ ᱧᱟᱢ ᱫᱟᱲᱮᱭᱟᱜ ᱠᱟᱱᱟ ᱮᱠᱮᱱ ᱜᱟᱡᱟᱲ᱾ ᱟᱨ ᱡᱟᱦᱟᱸᱭ ᱚᱠᱚᱭ ᱠᱚ ᱜᱟᱡᱟᱲ ᱠᱚᱨᱮ ᱫᱟᱬᱟᱱ ᱯᱮ ᱠᱩᱥᱤᱭᱟᱜᱼᱟ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱱᱚᱝᱠᱟ ᱯᱩᱨᱟᱹ ᱜᱟᱡᱟᱲ ᱤᱧ ᱩᱫᱩᱜ ᱟᱯᱮ ᱠᱟᱱᱟ ᱱᱤᱭᱟᱹ ᱵᱞᱚᱜ ᱨᱮ᱾ ᱟᱨ ᱪᱮᱫ ᱞᱮᱠᱟ ᱯᱮ ᱵᱩᱡᱷᱟᱹᱣ ᱮᱫᱟ ᱧᱮᱞ ᱠᱟᱛᱮ, ᱠᱚᱢᱮᱱᱴ ᱨᱮᱯᱮ ᱞᱟᱹᱭᱟ᱾ ᱟᱨ ᱯᱩᱨᱟᱹ ᱫᱟᱨᱮ ᱫᱟᱨᱮ ᱜᱟᱡᱟᱲ ᱨᱮ ᱜᱟᱡᱟᱲ ᱧᱮᱞ ᱫᱟᱲᱮᱭᱟᱜᱼᱟ ᱯᱮ᱾ ᱦᱳᱭ, ᱱᱤᱭᱟᱹ ᱠᱚᱨᱮ ᱫᱚ ᱵᱟᱲᱟᱭ ᱜᱮᱭᱟ ᱯᱮ, ᱟᱹᱰᱤ ᱢᱚᱡᱽ ᱜᱮ ᱧᱮᱞᱚᱜ ᱠᱟᱱᱟ᱾ ᱟᱨ ᱱᱚᱝᱠᱟ ᱪᱮᱬᱮ ᱠᱚ ᱢᱮᱱᱟᱜ ᱠᱚᱣᱟ, ᱟᱨ ᱟᱞᱮ ᱦᱚᱸ ᱢᱮᱱᱟᱜ ᱞᱮᱭᱟ᱾ ᱟᱨ ᱦᱟᱱᱛᱮ ᱠᱷᱚᱱ ᱢᱤᱫ ᱦᱚᱲ ᱦᱤᱡᱩᱜ ᱠᱟᱱᱟ, ᱧᱮᱞ ᱫᱟᱲᱮᱭᱟᱭ ᱠᱟᱱᱟ ᱯᱮ᱾ ᱦᱳᱭ, ᱫᱟᱬᱟ ᱛᱮ ᱵᱟᱯᱮ ᱢᱚᱠᱚᱧᱚᱜᱼᱟ ᱱᱤᱭᱟᱹ ᱜᱟᱡᱟᱲ ᱨᱮᱫᱚ᱾ ᱱᱚᱜᱼᱚᱭ ᱯᱩᱨᱟᱹ ᱜᱟᱡᱟᱲ ᱪᱟᱞᱟᱜ ᱛᱮᱜᱮ ᱢᱮᱱᱟᱜᱼᱟ᱾ ᱯᱩᱨᱟᱹ 1 ᱜᱷᱚᱱᱴᱟ ᱯᱮ ᱫᱟᱬᱟᱱᱟ, ᱛᱟᱦᱚᱸ ᱯᱟᱥᱮᱡ ᱵᱟᱝ ᱴᱷᱮᱠᱚᱢᱚᱜᱼᱟ᱾ ᱛᱚ ᱱᱤᱭᱟᱹ ᱜᱟᱡᱟᱲ ᱠᱚᱨᱮ ᱜᱮ ᱥᱟᱦᱟᱱ ᱧᱟᱢ ᱠᱚ ᱦᱮᱡ ᱵᱟᱲᱟᱜᱼᱟ᱾ ᱟᱨ ᱟᱞᱮ ᱦᱚᱸᱞᱮ ᱦᱮᱡ ᱟᱠᱟᱱᱟ ᱛᱮᱦᱮᱧ ᱫᱟᱬᱟᱱ᱾ ᱯᱩᱱ ᱦᱚᱲ ᱜᱮᱞᱮ ᱦᱮᱡ ᱟᱠᱟᱱᱟ, ᱵᱟᱹᱦᱩ ᱫᱚ ᱵᱟᱹᱧ ᱟᱹᱜᱩ ᱞᱮᱫᱮᱭᱟ᱾ ᱪᱮᱫᱟᱜ ᱪᱚ ᱩᱱᱤ ᱦᱚᱸ ᱠᱟᱹᱢᱤ ᱢᱮᱱᱟᱜ ᱛᱟᱭᱟ, ᱞᱟᱹᱭᱫᱟᱭ ᱠᱟᱹᱢᱤ ᱢᱮᱱᱟᱜ ᱛᱤᱧᱟᱹ, ᱪᱟᱞᱟᱣ ᱦᱤᱡᱩᱜ ᱯᱮ ᱟᱯᱮ ᱜᱮ᱾ ᱟᱨ ᱱᱚᱝᱠᱟ ᱯᱮ ᱧᱮᱞ ᱫᱟᱲᱮᱭᱟᱫᱟ ᱜᱚᱴᱟ ᱜᱟᱡᱟᱲ᱾ ᱟᱨ ᱫᱟᱬᱟ ᱛᱮ ᱵᱟᱯᱮ ᱢᱚᱠᱚᱧᱚᱜᱼᱟ᱾ ᱟᱨ ᱱᱚᱝᱠᱟ ᱧᱮᱞᱮᱫ ᱞᱤᱧᱟᱹ ᱯᱮ, ᱟᱹᱞᱤᱧ ᱦᱚᱸ ᱫᱟᱬᱟᱱ ᱠᱟᱱ ᱜᱮᱭᱟᱞᱤᱧ ᱥᱟᱭᱠᱮᱞ ᱛᱮᱜᱮ᱾ ᱟᱨ ᱵᱚᱞᱚ ᱪᱟᱞᱟᱜ ᱠᱟᱱᱟᱞᱤᱧ ᱵᱷᱤᱛᱨᱤ ᱜᱮ, ᱱᱤᱛ ᱨᱮᱦᱚᱸ ᱵᱟᱝ ᱪᱟᱵᱟᱜ ᱠᱟᱱᱟ᱾ ᱟᱨ ᱛᱟᱭᱱᱚᱢ ᱨᱮ ᱟᱞᱮ ᱨᱮᱱ ᱦᱤᱨᱳ ᱠᱚᱲᱟ ᱯᱮ ᱧᱮᱞᱮ ᱠᱟᱱᱟ, ᱦᱟᱹᱱᱤ ᱛᱟᱭᱱᱚᱢ ᱨᱮ ᱫᱩᱲᱩᱵ ᱠᱟᱱᱟᱭ ᱩᱞᱴᱟᱹᱣ ᱛᱮ, ᱧᱮᱞ ᱫᱟᱲᱮᱭᱟᱭ ᱠᱟᱱᱟ ᱯᱮ᱾ ᱟᱨ ᱤᱧ ᱦᱚᱸ ᱱᱚᱝᱠᱟᱧ ᱪᱟᱞᱟᱜ ᱠᱟᱱᱟ ᱥᱟᱭᱠᱮᱞ ᱛᱮ, ᱧᱮᱞ ᱫᱟᱲᱮᱭᱟᱜ ᱯᱮ ᱛᱟᱭᱱᱚᱢ ᱥᱮᱫ ᱯᱩᱨᱟᱹ ᱜᱟᱡᱟᱲ᱾ ᱟᱨ ᱵᱟᱨ ᱦᱚᱲ ᱠᱤᱱ ᱛᱟᱭᱱᱚᱢ ᱨᱮᱠᱤᱱ ᱦᱤᱡᱩᱜ ᱠᱟᱱᱟ, ᱟᱹᱣᱲᱤ ᱥᱟᱹᱣᱲᱤ ᱠᱤᱱ ᱪᱟᱹᱞᱩ ᱟᱹᱜᱩᱭᱮᱫᱟ᱾ ᱛᱚ ᱧᱮᱞᱮᱫ ᱠᱤᱱᱟ ᱯᱮ, ᱟᱹᱣᱲᱤ ᱥᱟᱹᱣᱲᱤ ᱠᱤᱱ ᱪᱟᱹᱞᱩ ᱟᱹᱜᱩᱭᱮᱫᱟ᱾ ᱥᱮᱱᱚᱜ ᱟᱹᱠᱤᱱ ᱥᱮ ᱪᱤᱠᱟᱹᱜ ᱟᱹᱠᱤᱱ, ᱧᱮᱞᱮᱫ ᱠᱤᱱᱟ ᱯᱮ᱾ ᱧᱮᱞ ᱫᱟᱯᱮ ᱜᱟᱡᱟᱲ ᱨᱮ ᱯᱩᱨᱟᱹ ᱵᱚᱞᱚ ᱛᱮᱜᱮ ᱢᱮᱱᱟᱜ ᱞᱮᱭᱟ᱾ ᱟᱨ ᱵᱷᱟᱹᱭ ᱢᱮᱱ ᱪᱮᱫ ᱤᱧ ᱢᱮᱱᱟ, ᱟᱨ ᱤᱧ ᱫᱚ ᱢᱟᱱᱮ ᱟᱹᱰᱤ ᱞᱟᱹᱴᱩ ᱵᱞᱚᱜ ᱛᱮᱭᱟᱨᱚᱜ ᱛᱟᱵᱚᱱᱟ, ᱛᱚ ᱟᱹᱰᱤ ᱰᱷᱮᱨ ᱞᱟᱹᱴᱩ ᱫᱚ ᱵᱟᱹᱧ ᱛᱮᱭᱟᱨᱟ, ᱠᱟᱹᱴᱤᱡ ᱜᱮᱧ ᱛᱮᱭᱟᱨᱟ᱾ ᱪᱮᱫᱟᱜ ᱪᱚ ᱵᱟᱲᱟᱭ ᱜᱮᱭᱟ ᱯᱮ ᱡᱮ ᱧᱮᱧᱮᱞ ᱦᱚᱲ ᱛᱷᱚᱲᱟ ᱜᱮᱭᱟ ᱯᱮ, ᱛᱚ ᱟᱨᱦᱚᱸ ᱰᱷᱮᱨ ᱞᱟᱹᱜᱤᱫ ᱥᱟᱯᱳᱨᱴ ᱨᱮ ᱛᱟᱦᱮᱱ ᱯᱮ ᱤᱧᱟᱹᱜ ᱵᱞᱚᱜ ᱤᱭᱩᱴᱩᱵᱽ ᱪᱮᱱᱮᱞ ᱨᱮ᱾ ᱛᱚ ᱴᱷᱤᱠ ᱜᱮᱭᱟ, ᱩᱫᱩᱜ ᱟᱫ ᱯᱮᱭᱟᱹᱧ ᱱᱤᱝᱠᱟ ᱥᱟᱨᱡᱚᱢ ᱵᱤᱨ ᱟᱨ ᱜᱟᱡᱟᱲ ᱟᱨ ᱥᱟᱭᱠᱮᱞ ᱛᱮ ᱫᱟᱬᱟ ᱫᱟᱬᱟ ᱛᱮᱧ ᱩᱫᱩᱜ ᱟᱫ ᱯᱮᱭᱟ᱾ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱨᱮᱯᱮ ᱞᱟᱹᱭ ᱛᱟᱵᱚᱱᱟ ᱢᱚᱡᱽ ᱥᱮ ᱵᱟᱹᱲᱤᱡ᱾ ᱤᱧ ᱢᱟ ᱵᱷᱟᱹᱭ ᱟᱹᱰᱤ ᱢᱚᱡᱽ ᱤᱧ ᱵᱩᱡᱷᱟᱹᱣ ᱠᱮᱫᱟ᱾ ᱯᱩᱨᱟᱹ ᱯᱮ ᱧᱮᱞ ᱮᱫᱟ ᱨᱚᱦᱚᱲ ᱨᱚᱦᱚᱲ, ᱮᱠᱫᱚᱢ ᱨᱚᱦᱚᱲ ᱫᱚ ᱵᱟᱝ, ᱫᱟᱨᱮ ᱫᱚ ᱡᱤᱣᱮᱫ ᱜᱮᱭᱟ, ᱞᱟᱛᱟᱨ ᱫᱚ ᱧᱮᱞᱚᱜ ᱠᱟᱱᱟ ᱚᱱᱠᱟ ᱜᱮ ᱨᱚᱦᱚᱲ ᱨᱚᱦᱚᱲ᱾ ᱥᱟᱨᱡᱚᱢ ᱫᱟᱨᱮ ᱠᱟᱱᱟ, ᱧᱮᱞ ᱫᱟᱲᱮᱭᱟᱜ ᱯᱮ ᱚᱱᱠᱟ᱾ ᱟᱨ ᱪᱮᱛᱟᱱ ᱫᱚ ᱚᱱᱠᱟ ᱥᱟᱠᱟᱢ ᱠᱟᱱᱟ ᱢᱤᱫ ᱵᱟᱨ, ᱪᱮᱫᱟᱜ ᱪᱚ ᱠᱷᱚᱨᱟ ᱫᱤᱱ ᱠᱟᱨᱚᱱᱟᱜ ᱛᱮᱜᱮ ᱚᱱᱠᱟ ᱠᱟᱱᱟ, ᱫᱟᱜ ᱞᱮᱠᱷᱟᱡ ᱜᱮ ᱥᱟᱠᱟᱢᱚᱜᱼᱟ᱾ ᱟᱨ ᱦᱟᱱᱛᱮ ᱞᱟᱦᱟ ᱥᱮᱫ ᱫᱚ ᱜᱟᱡᱟᱲ ᱢᱮᱱᱟᱜᱼᱟ᱾ ᱟᱨ ᱱᱤᱭᱟᱹ ᱠᱚᱨᱮ ᱫᱚ ᱯᱩᱨᱟᱹ ᱨᱚᱦᱚᱲ ᱫᱚ ᱵᱟᱝ ᱨᱚᱦᱚᱲ ᱠᱟᱱᱟ, ᱡᱤᱣᱮᱫ ᱜᱮᱭᱟ᱾ ᱧᱮᱞᱚᱜ ᱠᱟᱱᱟ ᱚᱱᱠᱟ᱾ ᱟᱨ ᱱᱚᱝᱠᱟ ᱯᱮ ᱧᱮᱞ ᱫᱟ ᱰᱟᱦᱟᱨ, ᱯᱩᱨᱟᱹ ᱜᱟᱡᱟᱲ ᱡᱚᱝᱜᱚᱞ, ᱩᱞᱤ ᱜᱩᱞᱤ᱾ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱵᱮᱥᱴ ᱵᱩᱡᱷᱟᱹᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱵᱟᱨ ᱦᱚᱲ ᱫᱚ ᱵᱷᱟᱹᱭ ᱩᱱᱠᱤᱱ ᱫᱚ ᱡᱟᱦᱟᱡᱽ ᱞᱮᱠᱟ ᱠᱤᱱ ᱪᱟᱞᱟᱜ ᱠᱟᱱᱟ, ᱚᱠᱟ ᱠᱚᱨᱮ ᱠᱤᱱ ᱫᱟᱬᱟᱱ ᱠᱟᱱᱟ᱾ ᱟᱨ ᱟᱹᱞᱤᱧ ᱫᱚ ᱚᱱᱠᱟ ᱞᱤᱧ ᱵᱟᱨ ᱦᱚᱲ ᱞᱤᱧ ᱫᱟᱬᱟᱱ ᱠᱟᱱᱟ ᱥᱟᱭᱠᱮᱞ ᱛᱮ᱾ ᱛᱟᱭᱱᱚᱢ ᱨᱮ ᱢᱮᱱᱟᱭᱟ ᱫᱮᱵᱽᱱᱟᱛᱷ᱾ ᱟᱨ ᱯᱩᱨᱟᱹ ᱜᱟᱡᱟᱲ ᱡᱚᱝᱜᱚᱞ ᱯᱮ ᱧᱮᱞ ᱫᱟᱲᱮᱭᱟᱜᱼᱟ᱾ ᱩᱠᱩ ᱩᱠᱩᱜ ᱠᱟᱱᱟᱭ, ᱧᱮᱞ ᱫᱟᱲᱮᱭᱟᱜ ᱠᱟᱱᱟ ᱯᱮ᱾ ᱯᱩᱨᱟᱹ ᱮᱱᱡᱚᱭ ᱢᱟᱨᱟᱣ ᱫᱟ ᱫᱮᱵᱽᱱᱟᱛᱷ ᱫᱚ᱾ ᱟᱨ ᱯᱮ ᱧᱮᱞ ᱫᱟ ᱱᱤᱭᱟᱹ ᱵᱤᱨ ᱨᱮᱫᱚ ᱢᱟᱱᱮ ᱵᱷᱩᱛ ᱵᱚᱭ ᱥᱩᱴᱤᱝ ᱫᱚ ᱟᱹᱰᱤ ᱵᱟᱛᱨᱟ ᱦᱩᱭᱩᱜᱼᱟ᱾ ᱦᱟᱱᱮ ᱯᱮ ᱠᱚᱭᱚᱜ ᱜᱚᱞ ᱠᱮᱫᱟ, ᱜᱚᱴᱟ ᱪᱟᱞᱟᱣ ᱮᱱᱟ ᱮᱠᱫᱚᱢ ᱡᱤᱞᱤᱧ ᱛᱮ ᱞᱚᱢᱵᱟ ᱞᱟᱭᱤᱱ᱾ ᱚᱠᱚᱭ ᱠᱚ ᱥᱩᱴᱤᱝ ᱟᱯᱮ ᱵᱷᱩᱛ ᱵᱚᱭ ᱨᱮᱱᱟᱜ ᱦᱚᱨᱚᱨ ᱢᱩᱵᱷᱤ ᱠᱚ, ᱦᱤᱡᱩᱜ ᱟᱯᱮ ᱱᱤᱭᱟᱹ ᱥᱟᱨᱡᱚᱢ ᱵᱤᱨ ᱨᱮ᱾ ᱟᱨ ᱦᱟᱱᱮ ᱦᱟᱸᱰᱮ ᱥᱤᱞᱵᱟᱥ ᱯᱮ ᱧᱮᱞ ᱫᱟᱲᱮᱭᱟᱭᱟ, ᱦᱟᱸᱰᱮ ᱚᱵᱷᱤᱡᱤᱛ ᱯᱮ ᱧᱮᱞᱮ ᱠᱟᱱᱟ᱾ ᱟᱨ ᱫᱮᱵᱽᱱᱟᱛᱷ ᱫᱚ ᱯᱩᱨᱟᱹ ᱥᱟᱭᱠᱮᱞ ᱨᱮ ᱞᱟᱜᱟᱣ ᱯᱟᱲᱟᱣ ᱠᱟᱱᱟ, ᱧᱮᱞᱮ ᱠᱟᱱᱟ ᱯᱮ᱾ ᱯᱩᱨᱟᱹ ᱮᱠᱫᱚᱢ ᱥᱟᱨᱡᱚᱢ ᱵᱤᱨ ᱨᱮ ᱦᱮᱡ ᱠᱟᱛᱮ ᱮᱱᱡᱚᱭ ᱞᱮ ᱢᱟᱨᱟᱣ ᱫᱟ, ᱯᱩᱱ ᱦᱚᱲ ᱜᱮᱞᱮ ᱦᱮᱡ ᱠᱟᱱᱟ᱾ ᱟᱨ ᱚᱱᱠᱟ ᱯᱮ ᱧᱮᱞ ᱧᱟᱢ ᱫᱟ ᱯᱩᱨᱟᱹ ᱵᱤᱨ ᱨᱮ ᱵᱤᱨ, ᱜᱟᱡᱟᱲ ᱜᱟᱡᱟᱲ᱾ ᱛᱚ ᱫᱮᱵᱽᱱᱟᱛᱷ ᱮ ᱢᱮᱱᱫᱟ ᱪᱟᱨ ᱡᱚᱱ, ᱛᱤᱱᱟᱹᱜ ᱡᱚᱱ? ᱛᱤᱱᱟᱹᱜ ᱡᱚᱱ? ᱥᱟᱛ ᱡᱚᱱᱮ ᱢᱮᱱᱮᱫ ᱠᱟᱱ, ᱵᱟᱝ ᱫᱚ ᱪᱟᱨ ᱡᱚᱱ ᱵᱟᱝ ᱵᱩᱡᱷᱟᱹᱜ ᱠᱟᱱᱟ᱾ ᱪᱟᱨ ᱡᱚᱱ ᱵᱚᱞᱮ ᱢᱮᱱᱫᱟᱭ, ᱛᱚ ᱪᱟᱨ ᱡᱚᱱ ᱜᱮᱞᱮ ᱦᱮᱡ ᱠᱟᱱᱟ᱾ ᱟᱨ ᱯᱩᱨᱟᱹ ᱵᱤᱨᱤᱧ ᱩᱫᱩᱜ ᱟᱫ ᱯᱮᱭᱟ, ᱧᱮᱞ ᱫᱟᱲᱮᱭᱟᱜ ᱠᱟᱱᱟ ᱯᱮ᱾ ᱟᱨ ᱥᱟᱦᱟᱱ ᱠᱚ ᱯᱮᱴᱮᱡ ᱫᱟ, ᱦᱮᱡ ᱟᱠᱟᱱᱟ ᱠᱚ ᱟᱭᱢᱟ ᱦᱚᱲ ᱜᱮ ᱵᱤᱨ ᱨᱮ᱾ ᱛᱚ ᱮᱥᱠᱟᱨ ᱫᱚ ᱟᱞᱚᱯᱮ ᱦᱤᱡᱩᱜᱼᱟ, ᱦᱮᱡ ᱞᱮᱱᱠᱷᱟᱱ ᱫᱚ ᱫᱚᱞ ᱱᱤᱭᱮ ᱛᱮᱜᱮ ᱯᱮ ᱦᱤᱡᱩᱜᱼᱟ᱾ ᱪᱮᱫᱟᱜ ᱪᱚ ᱵᱚᱛᱚᱨ ᱢᱮᱱᱟᱜᱼᱟ᱾ ᱞᱟᱭᱤᱠᱟ, ᱥᱮᱭᱟᱨᱟ, ᱠᱚᱢᱮᱱᱴᱟ᱾ ᱟᱨ ᱟᱹᱞᱤᱧᱟᱜ ᱵᱤᱥᱱᱩ ᱥᱚᱨᱚᱥᱚᱛᱤ ᱵᱞᱚᱜ ᱪᱮᱱᱮᱞ ᱯᱮ ᱥᱟᱵᱥᱠᱨᱟᱭᱤᱵ ᱠᱟᱛᱮ ᱯᱮ ᱫᱚᱦᱚ ᱠᱟᱛᱟᱞᱤᱧᱟ, ᱱᱟᱣᱟ ᱱᱟᱣᱟ ᱱᱚᱝᱠᱟ ᱵᱞᱚᱜ ᱧᱮᱞ ᱞᱟᱹᱜᱤᱫ᱾ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾